ᱜᱟᱛᱮ ᱠᱚ, ᱴᱷᱤᱠ ᱜᱮᱭᱟ᱾ ᱟᱨ ᱟᱯᱮ ᱞᱤᱧ ᱞᱟᱹᱭᱟᱫ ᱯᱮ ᱛᱟᱦᱮᱱᱟ ᱡᱮ ᱵᱚᱞᱮ ᱠᱮᱸᱫᱽᱵᱟᱹᱲᱤᱭᱟᱹ ᱨᱮ ᱟᱹᱞᱤᱧ ᱠᱚ ᱱᱮᱣᱛᱟ ᱟᱠᱟᱫ ᱞᱤᱧᱟ᱾ ᱟᱨ ᱚᱱᱟ ᱡᱟᱭᱜᱟ ᱟᱹᱞᱤᱧ ᱟᱹᱠᱷᱤᱨ ᱞᱤᱧ ᱥᱮᱴᱮᱨᱚᱜ ᱠᱟᱱᱟ ᱦᱟᱸᱜ᱾ ᱫᱮᱞᱟ ᱵᱚᱱ ᱪᱟᱞᱟᱜᱼᱟ ᱢᱤᱫ ᱜᱷᱟᱹᱲᱤᱡ ᱵᱟᱫᱽ ᱨᱮ᱾ ᱟᱨ ᱞᱟᱹᱭ ᱢᱮ, ᱟᱢ ᱡᱟᱦᱟᱸ ᱥᱮᱫ ᱡᱟᱦᱟᱱᱟᱜ ᱠᱷᱚᱵᱚᱨ ᱢᱮᱱᱟᱜᱼᱟ? ᱟᱨᱮ ᱵᱟᱯ ᱨᱮ, ᱦᱟᱹᱱᱠᱩ ᱠᱚ ᱦᱤᱡᱩᱜ ᱠᱟᱱ ᱦᱳ, ᱢᱟᱹᱫᱟᱹᱲᱤᱭᱟᱹ᱾ ᱢᱟᱹᱫᱟᱹᱲᱤᱭᱟᱹ ᱠᱚ ᱦᱤᱡᱩᱜ ᱠᱟᱱᱟ᱾ ᱟᱞᱮ ᱨᱮᱱ ᱢᱟᱹᱫᱟᱹᱲᱤᱭᱟᱹ ᱢᱟᱢᱟ ᱵᱟ ᱢᱮᱱᱟᱭ ᱛᱟᱞᱮᱭᱟ᱾ ᱟᱨ ᱦᱟᱹᱱᱠᱩ ᱠᱚ ᱦᱤᱡᱩᱜ ᱠᱟᱱᱟ ᱦᱟᱱᱛᱮ, ᱧᱮᱞ ᱫᱟᱲᱮᱭᱟᱠᱚᱣᱟ ᱯᱮ᱾ ᱧᱮᱞ ᱫᱟᱲᱮᱭᱟᱠᱚᱣᱟ ᱯᱮ, ᱦᱟᱹᱱᱠᱩ ᱟᱹᱰᱤ ᱥᱟᱺᱜᱤᱧ ᱠᱷᱚᱱ ᱠᱚ ᱦᱤᱡᱩᱜ ᱠᱟᱱᱟ ᱠᱚᱭᱚᱜ ᱠᱚᱭᱚᱜ ᱛᱮ᱾ ᱴᱷᱤᱠ ᱜᱮᱭᱟ᱾ ᱢᱟ, ᱦᱤᱡᱩᱜ ᱯᱮ, ᱦᱤᱡᱩᱜ ᱯᱮ ᱩᱥᱟᱹᱨᱟ᱾ ᱦᱚᱦᱚ ᱠᱚᱢᱮ ᱦᱳ᱾ ᱦᱤᱡᱩᱜ ᱯᱮ, ᱦᱤᱡᱩᱜ ᱯᱮ᱾ ᱟᱹᱰᱤ ᱡᱚᱢᱠᱟᱣ ᱜᱮ᱾ ᱟᱨ ᱧᱮᱞ ᱯᱮ ᱛᱟᱵᱚᱱ ᱯᱮ ᱵᱚᱭᱦᱟ ᱠᱚ, ᱟᱨ ᱱᱚᱣᱟ ᱟᱹᱛᱩ ᱨᱮᱭᱟᱜ ᱱᱟᱡᱟᱨᱟ ᱟᱨ ᱱᱚᱣᱟ ᱠᱮᱸᱫᱽᱵᱟᱹᱲᱤᱭᱟᱹ ᱨᱮ ᱦᱮᱡ ᱠᱟᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱪᱮᱫ ᱮᱢ ᱢᱮᱱᱟ ᱮᱱᱛᱮᱫ? ᱵᱟᱯ ᱨᱮ ᱵᱟᱯ ᱨᱮ, ᱟᱹᱰᱤ ᱨᱟᱹᱥᱠᱟᱹ ᱟᱹᱭᱠᱟᱹᱜ ᱠᱟᱱᱟ ᱵᱚᱭᱦᱟ ᱠᱚ᱾ ᱧᱮᱞ ᱛᱟᱵᱚᱱ ᱯᱮ ᱱᱚᱣᱟ ᱠᱮᱸᱫᱽᱵᱟᱹᱲᱤᱭᱟᱹ ᱨᱮᱭᱟᱜ ᱛᱷᱚᱲᱟ ᱜᱟᱱ᱾ ᱟᱨ ᱟᱹᱠᱷᱤᱨᱠᱟᱨ ᱱᱩᱠᱩ ᱢᱟᱹᱫᱟᱹᱲᱤᱭᱟᱹ ᱠᱚ ᱛᱟᱞᱮ, ᱢᱟᱢᱟ ᱵᱟ ᱛᱟᱠᱚ᱾ ᱢᱚᱡᱽ ᱜᱮ ᱢᱟᱢᱟ ᱵᱟ, ᱵᱟᱱᱟ ᱦᱚᱲ ᱜᱮ? ᱮᱠᱫᱚᱢ ᱱᱟᱯᱟᱭ ᱜᱮᱭᱟᱞᱮ ᱟᱯᱮ ᱠᱚᱣᱟᱜ ᱫᱟᱭᱟ ᱫᱩᱞᱟᱹᱲ ᱛᱮ᱾ ᱢᱟ ᱥᱟᱨᱦᱟᱣ᱾ ᱛᱚ, ᱟᱹᱰᱤ ᱡᱚᱢᱠᱟᱣ ᱜᱮ, ᱟᱹᱰᱤ ᱨᱟᱹᱥᱠᱟᱹ ᱜᱮ ᱢᱮᱱᱟᱜ ᱠᱚᱣᱟ᱾ ᱧᱮᱞ ᱯᱮ ᱵᱚᱭᱦᱟ ᱠᱚ, ᱮᱠᱫᱚᱢ ᱟᱹᱰᱤ ᱨᱩᱥᱤᱠᱟᱧ ᱟᱹᱭᱠᱟᱹᱣ ᱠᱮᱫ ᱫᱚ, ᱢᱟᱢᱟ ᱵᱟ᱾ ᱛᱚ, ᱛᱮᱦᱮᱧ ᱫᱚ ᱪᱮᱫ ᱦᱩᱭᱩᱜᱼᱟ, ᱢᱟᱢᱟ ᱵᱟ? ᱛᱷᱚᱲᱟ ᱞᱟᱹᱭ ᱠᱚ ᱢᱮ᱾ ᱢᱟ, ᱞᱟᱹᱭ ᱠᱚᱢ ᱥᱮ᱾ ᱛᱮᱦᱮᱧ ᱫᱚ ᱱᱚᱣᱟ ᱠᱮᱸᱫᱽᱵᱟᱹᱲᱤᱭᱟᱹ ᱯᱟᱹᱠᱩᱲᱤᱭᱟ ᱠᱷᱚᱱ 2 ᱠᱤᱞᱳᱢᱤᱴᱟᱨ ᱨᱮ ᱢᱮᱱᱟᱜᱼᱟ, ᱯᱩᱨᱩᱵ ᱥᱮᱫ᱾ ᱛᱮᱦᱮᱧ ᱫᱚ ᱥᱠᱩᱞ ᱴᱟᱺᱰᱤ ᱴᱷᱮᱱ ᱵᱮᱡᱷᱟ ᱵᱚᱱ ᱛᱩᱧᱟ, ᱚᱱᱟ ᱢᱮᱱ ᱠᱟᱛᱮ ᱜᱮ ᱱᱩᱭ ᱤᱭᱩᱴᱩᱵᱽ ᱪᱮᱱᱮᱞ ᱨᱮᱱ ᱱᱩᱠᱤᱱ ᱯᱮᱲᱟ ᱢᱟᱢᱟ ᱵᱟ ᱛᱟᱹᱠᱤᱱᱤᱧ ᱱᱮᱣᱛᱟ ᱟᱠᱟᱫ ᱠᱤᱱᱟ᱾ ᱟᱭᱢᱟ ᱥᱟᱨᱦᱟᱣ᱾ ᱟᱨ ᱱᱩᱠᱩ ᱦᱚᱸ, ᱱᱩᱭ ᱢᱟᱢᱟ ᱵᱟ ᱦᱚᱸ ᱟᱹᱰᱤ ᱟᱭᱢᱟ ᱥᱟᱨᱦᱟᱣ ᱟᱹᱞᱤᱧ ᱱᱮᱣᱛᱟ ᱞᱟᱹᱜᱤᱫ᱾ ᱵᱚᱪᱷᱚᱨ ᱞᱟᱹᱜᱤᱫ᱾ ᱟᱭᱢᱟ ᱥᱟᱨᱦᱟᱣ᱾ Happy New Year. ᱛᱚ, ᱚᱠᱟ ᱥᱮᱫ ᱞᱤᱧ ᱪᱟᱞᱟᱜᱼᱟ? ᱚᱠᱟ ᱥᱮᱫ? ᱚ, ᱱᱚᱸᱰᱮ ᱜᱮ ᱦᱳ, ᱮᱱᱮᱡ ᱟᱵᱚᱱ᱾ ᱱᱩᱭᱟᱜ ᱨᱩ, ᱱᱩᱠᱩᱣᱟᱜ ᱨᱩ ᱟᱸᱡᱚᱢ ᱛᱮ ᱵᱚᱭᱦᱟ ᱠᱚᱣᱟᱜ ᱦᱚᱲᱢᱚ ᱜᱮ ᱵᱟᱝ ᱥᱟᱢᱲᱟᱜ ᱠᱟᱱ ᱫᱚ, ᱢᱚᱱᱮ ᱜᱮ ᱵᱟᱝ ᱥᱟᱢᱲᱟᱜ ᱠᱟᱱ ᱫᱚ, ᱨᱟᱹᱥᱠᱟᱹ ᱛᱮ ᱦᱤᱞᱟᱹᱜ ᱜᱮ ᱥᱟᱱᱟ ᱠᱟᱱᱟ᱾ ᱯᱷᱳᱴᱳ ᱠᱞᱤᱠ ᱠᱚᱨ᱾ ᱯᱷᱟᱭᱱᱟᱞᱤ ᱜᱟᱛᱮ ᱠᱚ ᱚᱲᱟᱜ ᱞᱤᱧ ᱥᱮᱴᱮᱨ ᱮᱱᱟ ᱟᱨ ᱫᱮᱞᱟ ᱵᱚᱱ ᱵᱚᱞᱚᱜ ᱠᱟᱱᱟ ᱚᱲᱟᱜ ᱥᱮᱫ᱾ ᱣᱮᱞᱠᱟᱢ᱾ ᱛᱚ ᱱᱚᱜᱼᱚᱭ ᱵᱚᱱ ᱟᱹᱰᱤ ᱢᱚᱡᱽ ᱠᱚ ᱥᱟᱡᱟᱣ ᱠᱟᱜ᱾ ᱟᱨ ᱱᱚᱜᱼᱚᱭ ᱣᱟᱣ, ᱟᱹᱰᱤ ᱢᱚᱡᱽ ᱠᱚ ᱥᱟᱡᱟᱣ᱾ ᱛᱟᱠᱚ ᱚᱲᱟᱜ, ᱢᱟᱢᱟ ᱵᱟ ᱛᱟᱠᱚ ᱚᱲᱟᱜ᱾ ᱦᱟᱭ ᱨᱮ ᱱᱟᱱᱟ, ᱟᱹᱰᱤ ᱢᱚᱡᱽ ᱥᱟᱡᱟᱣ ᱠᱟᱜ ᱱᱟᱱᱤ, ᱟᱞᱮ ᱨᱮᱱ ᱱᱟᱱᱟ ᱟᱨ ᱢᱟᱢᱟ ᱜᱚ᱾ ᱦᱟᱭ ᱨᱮ ᱱᱟᱱᱟ, ᱟᱨᱮ ᱵᱟᱯ᱾ ᱟᱹᱰᱤ ᱢᱚᱡᱽ ᱥᱟᱡᱟᱣ ᱠᱟᱜ ᱠᱟᱹᱴᱤᱡ ᱱᱟᱱᱟ ᱜᱩᱨᱤ᱾ ᱦᱟᱹᱱᱤ ᱪᱮᱫᱟᱜ ᱠᱟᱱᱟ, ᱩᱱᱤ ᱦᱚᱸ ᱩᱵ ᱵᱟᱝ ᱡᱩᱛᱩᱜ ᱠᱟᱱ ᱛᱟᱭᱟ᱾ ᱛᱚ ᱱᱚᱸᱰᱮ ᱫᱚ ᱟᱹᱰᱤ ᱢᱚᱡᱽ ᱠᱚ ᱥᱟᱡᱟᱜ ᱠᱟᱱᱟ᱾ ᱦᱟᱭ ᱨᱮ ᱢᱟᱢᱟ ᱜᱚ᱾ ᱢᱟᱢᱟ ᱜᱚ ᱫᱚ ᱥᱮᱨᱮᱧᱮᱫ ᱠᱟᱱ ᱛᱟᱦᱮᱱᱟ, ᱟᱹᱰᱤ ᱢᱚᱡᱽ ᱥᱮᱨᱮᱧᱮᱫ ᱠᱟᱱ ᱛᱟᱦᱮᱱᱟ, ᱵᱟᱠᱚ ᱥᱟᱵᱤᱧ ᱠᱟᱱ ᱞᱮᱠᱟ᱾ ᱱᱤᱛᱚᱜ ᱫᱚ ᱧᱟᱢ ᱠᱟᱹᱫᱤᱧ, ᱱᱤᱛᱚᱜ ᱫᱚ ᱥᱟᱵ ᱮᱭᱟᱭ᱾ ᱦᱟᱭ ᱨᱮ᱾ ᱟᱫᱚ ᱱᱚᱸᱰᱮ ᱩᱫᱽᱜᱷᱟᱴᱚᱱ ᱠᱤᱫᱟᱹᱧ ᱞᱟᱛᱟᱨ ᱨᱮ᱾ ᱠᱮᱠ ᱮ ᱜᱮᱫ ᱠᱮᱫᱟ ᱟᱹᱣᱨᱤ ᱠᱷᱚᱡ ᱜᱮ᱾ ᱜᱮᱫ ᱠᱮᱫᱟ, ᱟᱫᱚ ᱡᱚᱢ ᱦᱚᱪᱚ ᱵᱚᱞᱚ ᱦᱩᱭᱩᱜᱼᱟ ᱥᱟᱶᱛᱮ᱾ ᱚᱠᱚᱭᱴᱟᱜ᱾ ᱴᱷᱤᱠ ᱜᱮᱭᱟ, ᱡᱚᱛᱚ ᱦᱚᱲ ᱠᱚ ᱥᱟᱯᱲᱟᱜ ᱠᱟᱱᱟ ᱵᱚᱭᱦᱟ ᱠᱚ, ᱵᱷᱮᱡᱟ ᱠᱟᱱᱟ ᱛᱮᱦᱮᱧ ᱫᱚ᱾ ᱟᱨ ᱟᱨ ᱧᱮᱞ ᱢᱮ, ᱞᱤᱯᱤᱥᱴᱤᱠ ᱞᱟᱜᱟᱣ ᱫᱟᱭ᱾ ᱢᱚᱡᱽ ᱛᱮ ᱧᱮᱞ ᱯᱮ, ᱞᱤᱯᱤᱥᱴᱤᱠ ᱰᱟᱨᱠ ᱰᱟᱨᱠ᱾ ᱦᱟᱭ ᱨᱮ, ᱦᱟᱭ ᱨᱮ, ᱩᱱᱟᱹᱜ ᱞᱤᱯᱤᱥᱴᱤᱠ ᱫᱚ᱾ ᱴᱷᱤᱠ ᱜᱮᱭᱟ ᱵᱚᱭᱦᱟ ᱠᱚ, ᱟᱨ ᱧᱟᱯᱟᱢ ᱵᱟᱲᱟ ᱠᱟᱛᱮ, ᱛᱷᱚᱲᱟ ᱜᱟᱱ ᱫᱩᱲᱩᱵ ᱡᱤᱨᱟᱹᱣ ᱵᱟᱲᱟ ᱠᱟᱛᱮ ᱪᱟᱞᱟᱜ ᱟᱵᱚᱱ ᱵᱮᱡᱷᱟ ᱛᱩᱧ ᱥᱮᱫ ᱜᱮ, ᱟᱨ ᱵᱚᱱ ᱨᱟᱹᱥᱠᱟᱹᱜᱼᱟ, ᱟᱨ ᱥᱟᱶᱛᱮ ᱟᱯᱮ ᱦᱚᱸ ᱞᱮ ᱨᱟᱹᱥᱠᱟᱹ ᱦᱚᱪᱚ ᱯᱮᱭᱟ᱾ ᱳ, ᱧᱮᱞ ᱯᱮ, ᱟᱹᱰᱤ ᱢᱚᱡᱽ ᱠᱚ ᱥᱟᱡᱟᱣ ᱠᱟᱜ᱾ ᱧᱮᱞ ᱛᱟᱵᱚᱱ ᱯᱮ, ᱣᱟᱣ᱾ ᱣᱟᱣ᱾ ᱟᱹᱰᱤ ᱢᱚᱡᱽ᱾ ᱦᱮᱸ, ᱱᱩᱭ ᱫᱚ ᱚᱠᱚᱭ ᱠᱟᱱᱟᱭ? ᱱᱟᱱᱟ? ᱱᱟᱱᱟ᱾ ᱟᱪᱪᱷᱟ, ᱠᱟᱹᱴᱤᱡ ᱱᱟᱱᱟ ᱠᱟᱱ ᱛᱟᱞᱮᱭᱟ ᱵᱟᱝ? ᱢᱟ, ᱰᱚᱵᱚᱜ᱾ ᱢᱟ, ᱦᱟᱯᱮ, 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 ᱚᱱᱠᱟ ᱫᱚ ᱵᱟᱝ, ᱰᱚᱵᱚᱜ ᱫᱚ ᱵᱟᱝ᱾ ᱥᱟᱵ ᱞᱮᱢ᱾ ᱰᱚᱵᱚᱜ ᱦᱚᱪᱚᱭᱮᱫ ᱢᱮᱭᱟ, ᱢᱟᱥᱮ᱾ ᱢᱟ, ᱢᱟ, ᱟᱛᱟᱝ ᱛᱟᱭ᱾ ᱯᱷᱳᱴᱳ ᱥᱮᱞᱯᱷᱤ ᱞᱮᱱ ᱢᱮ᱾ ᱤᱫᱷᱟᱨ ᱥᱮ ᱞᱮᱱ ᱢᱮ᱾ ᱤᱫᱷᱟᱨ ᱥᱮ᱾ ᱤᱭᱟᱹ ᱞᱮᱱ ᱢᱮ᱾ ᱛᱚ ᱱᱚᱛᱮ ᱨᱮ ᱟᱹᱰᱤ ᱠᱚ ᱠᱟᱭᱫᱟ ᱤᱫᱤ ᱠᱟᱱᱟ᱾ ᱟᱨ ᱜᱟᱛᱮ ᱠᱚ, ᱯᱷᱟᱭᱱᱟᱞᱤ ᱱᱚᱜᱼᱚᱭ ᱴᱟᱺᱰᱤ ᱥᱮᱴᱮᱨ ᱦᱩᱭᱱᱟ, ᱚᱠᱟ ᱫᱚ ᱱᱚᱰᱮ ᱵᱮᱡᱷᱟ ᱦᱩᱭᱩᱜ ᱠᱟᱱᱟ᱾ ᱟᱨ ᱧᱮᱞ ᱠᱚ ᱛᱟᱵᱚᱱ ᱯᱮ, ᱟᱹᱰᱤ ᱨᱮᱰᱤ ᱠᱟᱱᱟ ᱠᱚ ᱡᱚᱛᱚ ᱦᱚᱲ ᱜᱮ᱾ ᱛᱩᱧ ᱠᱚ ᱮᱦᱚᱵ ᱠᱟᱱᱟ ᱵᱚᱭᱦᱟ ᱠᱚ, ᱛᱷᱚᱲᱟ ᱜᱟᱱ ᱱᱟᱥᱮᱭᱟᱜ ᱤᱧ ᱞᱮᱴ ᱠᱟᱱᱟ, ᱵᱟᱨ ᱯᱮ ᱫᱚᱢ ᱠᱚ ᱛᱩᱧ ᱪᱩᱠᱟᱹᱣ ᱠᱮᱫᱟ᱾ ᱟᱹᱰᱤ ᱡᱷᱟᱹᱞ ᱨᱮᱠᱚ ᱫᱚᱦᱚ ᱠᱟᱜᱼᱟ ᱦᱟᱱᱮ᱾ ᱟᱹᱰᱤ ᱨᱟᱹᱥᱠᱟᱹ ᱜᱮ ᱵᱩᱡᱷᱟᱹᱣ ᱵᱚᱭᱦᱟ ᱠᱚ, ᱟᱨ ᱠᱚ ᱞᱟᱹᱭᱫᱟ ᱟᱹᱰᱤ ᱡᱚᱢᱠᱟᱣ ᱜᱮ, ᱪᱮᱫᱟᱜ ᱡᱮ ᱱᱤᱛᱚᱜ ᱦᱤᱡᱩᱜ ᱛᱮᱜᱮ ᱢᱮᱱᱟᱜ ᱠᱚᱣᱟ ᱜᱚᱜᱚ ᱛᱟᱠᱚ, ᱢᱤᱥᱨᱟ ᱛᱟᱠᱚ, ᱵᱚᱭᱦᱟ ᱢᱤᱥᱨᱟ ᱛᱟᱠᱚ, ᱟᱹᱰᱤ ᱡᱚᱢᱠᱟᱣ ᱜᱮ ᱦᱟᱸᱜ ᱮᱱᱮᱡ ᱦᱩᱭᱩᱜᱼᱟ ᱥᱚᱦᱨᱟᱭ ᱵᱮᱡᱷᱟ ᱵᱟᱠᱷᱨᱟ ᱛᱮ᱾ ᱟᱨ ᱟᱯᱮ ᱵᱷᱤᱰᱤᱭᱳ ᱨᱮ ᱞᱟᱥᱴ ᱦᱟᱹᱵᱤᱡ ᱛᱟᱦᱮᱱ ᱛᱟᱵᱚᱱ ᱯᱮ, ᱟᱹᱰᱤ ᱨᱟᱹᱥᱠᱟᱹ ᱟᱨ ᱟᱹᱰᱤ ᱠᱚ ᱨᱟᱹᱥᱠᱟᱹ ᱦᱚᱪᱚ ᱵᱚᱱᱟ᱾ ᱟᱨ ᱱᱚᱣᱟ ᱵᱞᱚᱜᱽ ᱵᱷᱤᱰᱤᱭᱳ ᱛᱮ ᱟᱯᱮ ᱦᱚᱸ ᱨᱟᱹᱥᱠᱟᱹ ᱦᱚᱪᱚ ᱯᱮᱭᱟ, ᱨᱟᱹᱥᱠᱟᱹ ᱦᱚᱪᱚ ᱯᱮᱭᱟᱞᱮ, ᱴᱷᱤᱠ ᱜᱮᱭᱟ? ᱱᱟᱥᱮ ᱵᱷᱤᱰᱤᱭᱳ ᱯᱮ ᱥᱠᱤᱯ ᱛᱟᱵᱚᱱᱟ᱾ ᱟᱨ ᱜᱟᱛᱮ ᱠᱚ, ᱛᱚᱵᱮ ᱪᱮᱫ ᱞᱮᱠᱟ ᱟᱹᱭᱠᱟᱹᱣ ᱠᱮᱫᱟ ᱱᱚᱣᱟ ᱥᱚᱦᱨᱟᱭ ᱰᱟᱱᱥ ᱟᱨ ᱥᱚᱦᱨᱟᱭ ᱮᱱᱮᱡ ᱟᱨ ᱱᱚᱣᱟ ᱵᱮᱡᱷᱟ ᱚᱠᱛᱮ ᱨᱮ ᱚᱠᱟ ᱥᱚᱦᱨᱟᱭ ᱞᱮ ᱮᱱᱮᱡ ᱠᱟᱱᱟ, ᱪᱮᱫ ᱞᱮᱠᱟ ᱯᱮ ᱟᱹᱭᱠᱟᱹᱣ ᱠᱮᱫᱟ? ᱟᱨ ᱱᱚᱣᱟ ᱡᱚᱛᱚ ᱠᱷᱚᱡ ᱛᱟᱞᱟ ᱢᱟᱞᱟ ᱨᱮ ᱧᱮᱞᱮ ᱠᱟᱱ ᱜᱮᱭᱟ ᱯᱮ, ᱱᱩᱭ ᱫᱚ ᱢᱟᱢᱟ ᱜᱚ ᱠᱟᱱ ᱛᱟᱞᱮᱭᱟ᱾ ᱦᱮᱸ, ᱩᱱᱤ ᱜᱮ ᱠᱟᱱᱟᱭ ᱥᱚᱨᱫᱟᱨ᱾ ᱚᱠᱚᱭᱴᱟᱜ? ᱱᱩᱭᱴᱟᱜ ᱠᱟᱱᱟᱭ᱾ ᱴᱷᱤᱠ ᱜᱮᱭᱟ, ᱱᱩᱠᱤᱱ ᱜᱮ ᱥᱚᱨᱫᱟᱨ ᱫᱚ᱾ ᱮᱱᱮᱡ ᱥᱚᱨᱫᱟᱨ᱾ ᱮᱱᱮᱡ ᱥᱚᱨᱫᱟᱨ, ᱴᱷᱤᱠ ᱜᱮᱭᱟ, ᱱᱩᱠᱤᱱ ᱜᱮ ᱟᱹᱭᱩᱨ ᱠᱤᱱ, ᱱᱩᱠᱤᱱ ᱠᱤᱱ ᱪᱮᱫ ᱟᱠᱟᱫ ᱠᱚᱣᱟ᱾ ᱟᱨ ᱪᱮᱫ, ᱱᱩᱠᱤᱱ ᱠᱤᱱ ᱜᱟᱲᱵᱟᱲᱟᱣ ᱞᱮᱠᱷᱟᱱ ᱥᱟᱱᱟᱢ ᱜᱟᱲᱵᱟᱲᱟᱜᱼᱟ᱾ ᱟᱨ ᱱᱩᱠᱤᱱ ᱠᱤᱱ ᱡᱩᱛ ᱞᱮᱠᱷᱟᱱ ᱥᱟᱱᱟᱢ ᱡᱩᱛᱩᱜᱼᱟ᱾ ᱴᱷᱤᱠ ᱜᱮᱭᱟ᱾ ᱟᱫᱚ ᱛᱤᱦᱤᱧ ᱫᱚ ᱡᱚᱛᱚ ᱦᱚᱲ ᱜᱮ ᱦᱟᱹᱨᱭᱟᱹᱲ ᱜᱮᱠᱚ ᱧᱮᱞᱚᱜ ᱠᱟᱱᱟ ᱵᱚᱭᱦᱟ ᱠᱚ᱾ ᱦᱟᱹᱱᱤ ᱢᱟᱢᱟ ᱠᱚ ᱦᱟᱹᱨᱭᱟᱹᱲ ᱜᱮ ᱧᱮᱞᱚᱜ ᱠᱟᱱᱟ ᱵᱚᱭᱦᱟ ᱠᱚ, ᱡᱟᱦᱟᱸ ᱛᱤᱱᱟᱹᱜ ᱛᱟᱭᱱᱚᱢ ᱨᱮ ᱢᱮᱱᱟᱜ ᱠᱟᱫᱮ ᱮᱱᱦᱚᱸ ᱦᱟᱹᱨᱭᱟᱹᱲ ᱜᱮ ᱧᱮᱞᱚᱜ ᱠᱟᱱᱟ, ᱴᱷᱤᱠ ᱜᱮᱭᱟ᱾ ᱦᱮᱸ, ᱵᱟᱲᱟᱭ ᱜᱮᱭᱟ᱾ ᱟᱨ ᱱᱚᱰᱮ ᱱᱩᱭ ᱫᱚ? ᱱᱩᱭ ᱦᱚᱸ ᱢᱟᱢᱟ ᱜᱚ᱾ ᱱᱟᱱᱟ, ᱱᱟᱱᱟ᱾ ᱢᱟᱢᱟ ᱜᱚ᱾ ᱚ, ᱱᱩᱭ ᱦᱚᱸ ᱢᱟᱢᱟ ᱜᱚ ᱠᱟᱱᱟᱭ ᱵᱚᱭᱦᱟ ᱠᱚ᱾ ᱟᱫᱚ ᱵᱟᱹᱧ ᱵᱟᱲᱟᱭᱟ, ᱟᱫᱚ ᱠᱚ ᱞᱟᱹᱭ ᱪᱮᱫ ᱟᱹᱫᱤᱧᱟ᱾ ᱦᱮᱸ, ᱢᱟᱢᱟ ᱠᱟᱱ ᱜᱮᱭᱟ᱾ ᱥᱮᱨᱮᱧ ᱧᱮᱞ ᱢᱮ᱾ ᱦᱟᱭ ᱨᱮ, ᱦᱟᱭ ᱨᱮ᱾ ᱢᱟᱢᱟ ᱵᱟ ᱦᱚᱸ ᱵᱟᱭ ᱠᱚᱢ ᱠᱟᱱᱟ᱾ ᱦᱮᱸ, ᱵᱟᱡᱟᱣ᱾ ᱢᱟᱢᱟ ᱵᱟ᱾ ᱱᱤᱛᱚᱜ ᱫᱚ ᱡᱩᱜᱽᱱᱩ ᱵᱟᱹᱵᱩ ᱦᱚᱸ ᱥᱴᱟᱨᱴᱟᱭ᱾ ᱢᱟ, ᱢᱟᱦᱩ, ᱢᱟᱹᱫᱟᱹᱲᱤᱭᱟᱹ᱾